ᱮ ᱜᱚ, ᱟᱢ ᱫᱚ ᱫᱩᱲᱩᱵ ᱠᱟᱱᱟᱢ ᱵᱟ? ᱫᱩᱲᱩᱵ ᱟᱠᱟᱱ ᱵᱟᱠᱷᱟᱱᱤᱧ, ᱪᱤᱞᱤ ᱠᱚ ᱥᱟᱶ ᱫᱤᱱ ᱦᱤᱞᱳᱜ ᱵᱚᱸᱜᱟ ᱟᱠᱚ ᱠᱟᱱᱟ? ᱵᱚᱸᱜᱟ ᱟᱠᱚ ᱠᱟᱱ ᱫᱤᱱ ᱜᱮ ᱨᱩᱣᱟᱹ ᱜᱮᱛᱟᱢ ᱵᱟᱭ ᱪᱟᱵᱟᱜ ᱠᱟᱱᱟ᱾ ᱮ ᱜᱚ, ᱪᱟᱵᱟᱜ ᱛᱤᱧᱟ ᱱᱟᱦᱟᱜ᱾ ᱩᱱᱟᱹᱜ ᱤᱧ ᱵᱚᱸᱜᱟ ᱟᱠᱚ ᱠᱟᱱ ᱫᱚ, ᱥᱤᱵᱚ, ᱯᱟᱨᱵᱚᱛᱤ, ᱜᱚᱬᱮᱥ, ᱟᱨ ᱫᱩᱱᱤᱭᱟᱹᱧ ᱵᱚᱸᱜᱟ ᱟᱠᱚ ᱠᱟᱱᱟ᱾ ᱫᱤᱥᱚᱢ ᱨᱮ ᱛᱤᱱᱟᱹᱜ ᱵᱚᱸᱜᱟ ᱢᱮᱱᱟᱜ ᱠᱚᱣᱟ, ᱡᱚᱛᱚᱧ ᱵᱚᱸᱜᱟ ᱟᱠᱚ ᱠᱟᱱᱟ ᱯᱩᱨᱟ᱾ ᱢᱤᱫ ᱫᱤᱱ ᱦᱤᱞᱳᱜ ᱵᱟᱝ ᱢᱤᱫ ᱫᱤᱱ ᱦᱤᱞᱳᱜ ᱪᱟᱵᱟᱜ ᱛᱤᱧᱟ ᱱᱟᱦᱟᱜ ᱨᱩᱣᱟᱹ᱾ ᱪᱟᱵᱟᱜ ᱛᱤᱧᱟ ᱱᱟᱦᱟᱜ᱾ ᱟᱹᱛᱩ ᱠᱚᱨᱮ ᱪᱮᱫ ᱞᱮᱠᱟ ᱠᱚ ᱨᱚᱲᱤᱧ ᱠᱟᱱᱟ ᱵᱟᱲᱟᱭᱟᱢ ᱥᱮ? ᱪᱤᱞᱤ ᱠᱚᱪᱚᱭ ᱵᱚᱸᱜᱟ ᱟᱠᱚ ᱠᱟᱱ ᱫᱤᱱ ᱦᱤᱞᱳᱜ᱾ ᱭᱟ, ᱪᱤᱞᱤ ᱠᱚ ᱟᱨᱦᱚᱸ ᱚᱱᱮ ᱥᱤᱵᱚ ᱯᱟᱨᱵᱚᱛᱤᱧ ᱵᱚᱸᱜᱟ ᱟᱠᱚ ᱠᱟᱱᱟ, ᱚᱱᱟ ᱨᱚᱲ ᱠᱟᱛᱷᱟ ᱫᱚ ᱩᱱᱠᱩ ᱫᱚ ᱨᱚᱲ ᱜᱮᱭᱟ ᱠᱚ᱾ ᱟᱹᱛᱩ ᱨᱮᱫᱚ ᱫᱩᱱᱤᱭᱟᱹ ᱠᱚ ᱨᱚᱲᱟ, ᱦᱟᱱᱟ ᱱᱟᱣᱟ ᱠᱚ ᱨᱚᱲᱟ ᱠᱚ᱾ ᱩᱱᱠᱩᱣᱟᱜ ᱠᱟᱛᱷᱟ ᱫᱚ ᱟᱞᱚᱢ ᱥᱟᱵᱟ ᱥᱮ᱾ ᱟᱞᱚᱢ ᱥᱟᱵᱟ ᱥᱮ, ᱤᱧ ᱜᱮ ᱨᱚᱲᱮᱢ ᱟᱸᱡᱚᱢ ᱦᱚᱪᱚᱧ ᱠᱟᱱᱟ, ᱟᱢᱮᱢ ᱟᱸᱡᱚᱢᱮᱫ ᱛᱮ? ᱵᱚᱸᱜᱟᱭᱮᱫᱼᱟ, ᱵᱩᱨᱩᱭᱮᱫᱼᱟ᱾ ᱦᱮᱸ, ᱩᱱᱟᱹᱜ ᱠᱟᱛᱷᱟ ᱟᱞᱚᱢ ᱞᱟᱹᱭᱟ ᱥᱮ᱾ ᱦᱟᱯᱮ, ᱢᱟ ᱱᱚᱣᱟ ᱤᱭᱟᱹ ᱯᱟᱞᱴᱟᱣ ᱦᱚᱪᱚ ᱞᱮᱱ ᱜᱮ ᱢᱟ ᱞᱩᱜᱽᱲᱤ ᱠᱚ᱾ ᱢᱟᱥᱮ, ᱱᱩᱭ ᱦᱚᱲ ᱢᱟ ᱫᱤᱱ ᱜᱤᱧ ᱢᱟᱱᱟᱭᱮ ᱠᱟᱱᱟ, ᱵᱟᱭ ᱟᱸᱡᱚᱢᱮᱜᱼᱟ ᱨᱚᱲ ᱜᱮ᱾ ᱵᱚᱸᱜᱟ ᱵᱚᱸᱜᱟ ᱛᱮᱜᱮ ᱱᱟᱦᱟᱜ ᱱᱩᱭ ᱦᱚᱧ ᱵᱚᱸᱜᱟ ᱟᱫ ᱠᱟᱭᱟ ᱱᱟᱦᱟᱜ ᱯᱟᱞᱮ᱾ ᱦᱟᱯᱮᱧ ᱪᱟᱞᱟᱣ ᱞᱮᱱ ᱜᱮ, ᱦᱚᱧᱦᱟᱨᱤᱧ ᱦᱟᱲᱟᱢᱤᱧ ᱞᱟᱹᱭᱟᱭ ᱨᱮᱜᱮ, ᱵᱟᱠᱷᱟᱱ ᱱᱩᱭ ᱠᱚᱫᱚ ᱵᱟᱭ ᱟᱸᱡᱚᱢᱟ᱾ ᱮ ᱵᱟ, ᱫᱩᱲᱩᱵ ᱟᱠᱟᱱᱟ ᱵᱤᱱ ᱵᱟ? ᱦᱳᱭ, ᱫᱩᱲᱩᱵ ᱟᱠᱟᱱ᱾ ᱚ, ᱟᱹᱵᱤᱱ ᱴᱷᱮᱱ ᱟᱹᱰᱤ ᱢᱟᱨᱟᱝ ᱞᱟᱹᱠᱛᱤ ᱞᱤᱧ ᱦᱮᱡ ᱟᱠᱟᱱᱟ᱾ ᱪᱮᱫ ᱞᱟᱹᱠᱛᱤ ᱵᱤᱱ ᱦᱮᱡ ᱟᱠᱟᱱᱟ? ᱮ ᱵᱟ, ᱦᱚᱯᱚᱱ ᱢᱟ ᱫᱤᱱ ᱜᱮᱞᱤᱧ ᱢᱟᱱᱟᱭᱮ ᱠᱟᱱᱟ, ᱵᱚᱸᱜᱟ ᱵᱩᱨᱩ ᱟᱞᱚᱢ ᱵᱚᱸᱜᱟ ᱵᱩᱨᱩᱭᱟ, ᱢᱮᱱᱠᱷᱟᱱ ᱫᱤᱱ ᱜᱮ ᱵᱚᱸᱜᱟ ᱵᱩᱨᱩᱭᱮᱜᱼᱟ᱾ ᱛᱤᱱᱟᱹᱜ ᱮ ᱵᱚᱸᱜᱟᱭᱟ, ᱩᱱᱟᱹᱜ ᱨᱩᱣᱟᱹ ᱠᱚᱢᱟ ᱵᱟᱹᱲᱛᱤ ᱤᱫᱤᱜ ᱠᱟᱱ ᱛᱟᱭᱟ᱾ ᱢᱟᱥᱮ ᱪᱮᱫ ᱞᱤᱧ ᱵᱩᱡᱷᱟᱹᱣᱟ, ᱵᱩᱡᱷᱟᱹᱣ ᱦᱚᱸ ᱵᱟᱭ ᱵᱩᱡᱷᱟᱹᱜ ᱠᱟᱱᱟ ᱢᱚᱴᱷᱮ᱾ ᱤᱧ ᱫᱚ ᱚᱱᱟ ᱠᱟᱛᱷᱟ ᱠᱚᱫᱚ ᱟᱞᱚᱵᱤᱱ ᱟᱸᱡᱚᱢᱟᱹᱧᱟ᱾ ᱡᱚᱠᱷᱚᱱ ᱟᱢ ᱟᱭᱳ ᱵᱮᱥᱮ ᱛᱟᱦᱮᱸ ᱞᱮᱱᱟ, ᱤᱱ ᱥᱚᱢᱚᱭ ᱢᱟᱵᱤᱱ ᱵᱷᱮᱜᱟᱨ ᱜᱤᱰᱤ ᱠᱟᱜ ᱞᱤᱧᱟ, ᱟᱨ ᱱᱤᱛᱚᱜ ᱫᱚ ᱚᱠᱟ ᱢᱮᱫ ᱛᱮᱵᱤᱱ ᱫᱟᱹᱲ ᱦᱮᱡ ᱟᱠᱟᱱᱟ ᱱᱚᱰᱮ? ᱱᱚᱣᱟ ᱠᱩᱠᱞᱤ, ᱤᱧ ᱫᱚ ᱚᱱᱟ ᱠᱟᱛᱷᱟ ᱠᱚᱫᱚ ᱵᱟᱹᱧ ᱵᱩᱡᱷᱟᱹᱣ ᱫᱟᱲᱮᱭᱟᱜᱼᱟ᱾ ᱮ ᱵᱟ, ᱱᱟᱥᱮᱱᱟᱜ ᱵᱩᱡᱷᱟᱹᱣ ᱧᱚᱜ ᱟᱹᱵᱤᱱ ᱥᱮ, ᱯᱟᱞᱮ ᱟᱹᱵᱤᱱᱟᱜ ᱠᱟᱛᱷᱟ ᱠᱚᱭ ᱟᱸᱡᱚᱢᱟ᱾ ᱤᱧ ᱠᱚᱫᱚ ᱚᱱᱟ ᱠᱟᱛᱷᱟ ᱟᱞᱚᱵᱤᱱ ᱟᱸᱡᱚᱢᱟᱹᱧᱟ᱾ ᱟᱢ ᱟᱭᱳ ᱛᱚ ᱚᱠᱟ ᱦᱤᱞᱳᱜ ᱠᱷᱚᱱ ᱫᱟᱱᱟᱝ ᱠᱟᱱᱟ, ᱤᱱᱟᱹ ᱦᱤᱞᱳᱜ ᱠᱷᱚᱱ ᱤᱧ ᱫᱚ ᱢᱮᱫ ᱞᱩᱛᱩᱨ ᱜᱮ ᱟᱫ ᱪᱟᱵᱟ ᱟᱠᱟᱱ ᱛᱤᱧᱟ᱾ ᱤᱧ ᱫᱚ ᱟᱹᱵᱤᱱᱟᱜ ᱠᱟᱛᱷᱟ ᱫᱚ ᱵᱟᱹᱧ ᱵᱩᱡᱷᱟᱹᱣ ᱫᱟᱲᱮᱭᱟᱜᱼᱟ᱾ ᱵᱮᱥ ᱛᱟᱦᱮᱱ ᱨᱮ ᱟᱹᱵᱤᱱ ᱵᱟᱹᱵᱤᱱ ᱥᱤᱵᱤᱞ ᱠᱟᱣᱫᱤᱧᱟ, ᱵᱷᱮᱜᱟᱨ ᱜᱤᱰᱤ ᱟᱠᱟᱫ ᱞᱤᱧᱟ ᱵᱤᱱ, ᱟᱨ ᱱᱤᱛᱚᱜ ᱟᱹᱵᱤᱱ ᱚᱠᱟ ᱥᱮᱫ ᱤᱫᱤ ᱠᱟᱱᱟ, ᱤᱫᱤ ᱵᱤᱱ ᱫᱩ, ᱪᱟᱞᱟᱜ ᱵᱤᱱ᱾ ᱤᱧ ᱫᱚ ᱵᱟᱹᱧ ᱵᱩᱡᱷᱟᱹᱣ ᱫᱟᱲᱮᱭᱟᱜᱼᱟ ᱚᱱᱟ ᱠᱟᱛᱷᱟ ᱠᱚᱫᱚ᱾ ᱢᱟᱢᱟ, ᱱᱚᱰᱮ ᱫᱩᱲᱩᱵ ᱵᱤᱱ᱾ ᱪᱤᱠᱟᱹᱜ ᱠᱟᱱᱟ ᱱᱩᱭ ᱵᱟᱹᱵᱩ ᱫᱚ? ᱨᱩᱣᱟᱹᱜ ᱠᱟᱱᱟᱭ᱾ ᱟᱨ ᱚᱡᱷᱟ ᱵᱟᱵᱟ, ᱚᱡᱷᱟ ᱵᱟᱵᱟ, ᱟᱸᱡᱚᱢ ᱵᱤᱱ ᱥᱮ᱾ ᱦᱚᱸ᱾ ᱟᱹᱰᱤ ᱡᱳᱨ ᱱᱩᱭ ᱨᱩᱣᱟᱹᱜ ᱠᱟᱱᱟᱭ᱾ ᱠᱟᱹᱴᱤᱡ ᱵᱮᱥ ᱠᱟᱭ ᱵᱤᱱ ᱥᱮ᱾ ᱦᱳᱭ, ᱚᱡᱷᱟ ᱵᱟᱵᱟ᱾ ᱦᱳᱭ᱾ ᱱᱤᱭᱟᱹ ᱡᱚᱠᱷᱟ ᱛᱮ ᱵᱮᱥ ᱠᱟᱹᱧ ᱵᱤᱱ᱾ ᱦᱳᱭ᱾ ᱪᱮᱫ ᱞᱮᱠᱟ ᱨᱩᱣᱟᱹᱜ ᱠᱟᱱᱟ? ᱨᱩᱣᱟᱹᱜ ᱠᱟᱱᱟᱭ ᱱᱚᱜᱼᱚᱭ ᱟᱹᱰᱤ ᱫᱤᱱ ᱠᱷᱚᱱ ᱱᱤᱝᱠᱟᱹ ᱜᱮ ᱨᱩᱣᱟᱹᱜ ᱠᱟᱱᱟ, ᱢᱮᱱᱠᱷᱟᱱ ᱵᱟᱭ ᱪᱟᱵᱟᱜ ᱠᱟᱱ ᱛᱟᱭᱟ᱾ ᱟᱨ ᱟᱹᱞᱤᱧ ᱞᱤᱧ ᱟᱸᱡᱚᱢ ᱵᱟᱲᱟ ᱟᱠᱟᱜᱼᱟ, ᱟᱹᱵᱤᱱ ᱴᱷᱮᱱ ᱡᱟᱦᱟᱸᱭ ᱠᱚ ᱦᱤᱡᱩᱜᱼᱟ ᱥᱮ, ᱩᱱᱠᱩ ᱫᱚ ᱵᱮᱥ ᱩᱛᱟᱹᱨᱚᱜᱼᱟ ᱠᱚ᱾ ᱟᱫᱚ ᱚᱱᱟ ᱠᱷᱟᱹᱛᱤᱨ ᱞᱤᱧ ᱦᱮᱡ ᱟᱠᱟᱱᱟ, ᱢᱟᱥᱮ ᱟᱹᱵᱤᱱ ᱜᱮ ᱡᱟᱦᱟᱱᱟᱜ ᱵᱩᱫᱷᱤ ᱟᱹᱞᱤᱧ ᱵᱤᱱ᱾ ᱦᱳᱭ, ᱚᱡᱷᱟ ᱵᱟᱵᱟ᱾ ᱦᱳᱭ᱾ ᱱᱤᱭᱟᱹ ᱫᱷᱟᱣ ᱛᱮ ᱵᱮᱥ ᱠᱟᱹᱧ ᱞᱤᱧ ᱵᱤᱱ᱾ ᱟᱢ ᱢᱟᱧ ᱢᱮᱛᱟᱢ ᱠᱟᱱᱟ ᱥᱮ ᱩᱱᱠᱩ ᱵᱚᱸᱜᱟ ᱵᱩᱨᱩ ᱟᱞᱚᱢ ᱵᱚᱸᱜᱟ ᱵᱩᱨᱩ ᱠᱚᱣᱟ, ᱢᱮᱱᱠᱷᱟᱱ ᱟᱢ ᱢᱟ ᱤᱧᱟᱹᱜ ᱠᱟᱛᱷᱟ ᱜᱮ ᱵᱟᱢ ᱟᱸᱡᱚᱢ᱾ ᱢᱟᱥᱮ ᱚᱡᱷᱟ ᱵᱟᱵᱟ, ᱱᱤᱭᱟᱹ ᱫᱷᱟᱣ ᱛᱮ ᱵᱮᱥ ᱠᱟᱭ ᱵᱤᱱ᱾ ᱤᱧ ᱵᱮᱥ ᱫᱩᱧ ᱵᱮᱥᱮᱭᱟ ᱡᱮ, ᱤᱧ ᱴᱷᱮᱱ ᱦᱚᱲ ᱠᱚ ᱵᱮᱥᱚᱜ ᱠᱟᱱ ᱜᱮᱭᱟ᱾ ᱟᱫᱚ ᱟᱹᱵᱤᱱᱟᱜ ᱠᱟᱛᱷᱟ ᱚᱠᱟ ᱞᱮᱠᱟ ᱪᱚ ᱤᱭᱟᱹ ᱧᱚᱜ ᱤᱧ ᱵᱩᱡᱷᱟᱹᱣᱮᱫᱼᱟ, ᱟᱹᱲᱡᱷᱟᱹᱣ ᱟᱹᱲᱡᱷᱟᱹᱣ ᱜᱤᱧ ᱵᱩᱡᱷᱟᱹᱣᱮᱫᱼᱟ᱾ ᱟᱪᱪᱷᱟ, ᱞᱟᱹᱭ ᱵᱤᱱ ᱥᱮ, ᱪᱮᱫ ᱵᱚᱸᱜᱟ ᱵᱩᱨᱩ ᱠᱟᱛᱷᱟ ᱵᱤᱱ ᱠᱩᱞᱤᱭᱮ ᱠᱟᱱᱟ, ᱞᱟᱹᱭᱟᱭ ᱠᱟᱱ ᱛᱟᱦᱮᱸᱫ ᱩᱱᱤ ᱫᱚ? ᱪᱮᱫ? ᱵᱚᱸᱜᱟ ᱵᱩᱨᱩ ᱪᱮᱫ? ᱦᱳᱭ? ᱥᱤᱵᱚ ᱯᱟᱨᱵᱚᱛᱤ ᱠᱚᱭ ᱵᱚᱸᱜᱟ ᱟᱠᱚ ᱠᱟᱱᱟ ᱤᱧ ᱢᱟ᱾ ᱥᱤᱵᱚ ᱯᱟᱨᱵᱚᱛᱤ ᱵᱚᱸᱜᱟ ᱟᱠᱚ ᱠᱟᱱᱟ᱾ ᱟᱫᱚ ᱤᱭᱟᱹ, ᱟᱯᱮ ᱨᱮᱱ ᱵᱚᱸᱜᱟ ᱠᱚᱫᱚ ᱵᱟᱹᱱᱩᱜ ᱠᱚᱣᱟ? ᱵᱚᱸᱜᱟ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱫᱚ ᱟᱹᱞᱤᱧ ᱫᱚ ᱵᱟᱹᱞᱤᱧ ᱵᱟᱲᱟᱭᱟ᱾ ᱟᱹᱵᱤᱱ ᱫᱚ ᱵᱟᱹᱵᱤᱱ ᱵᱟᱲᱟᱭᱟ? ᱚᱦᱚᱸ᱾ ᱟᱫᱚ ᱵᱟᱵᱟ ᱛᱟᱠᱚ ᱫᱚ ᱛᱤᱥ ᱦᱚᱸ ᱠᱚ ᱫᱟᱱᱟᱝ ᱠᱟᱱᱟ ᱥᱮ ᱢᱮᱱᱟᱜ ᱠᱚᱜᱮᱭᱟ? ᱵᱟᱵᱟ ᱫᱚ ᱢᱮᱱᱟᱭ ᱜᱮᱭᱟ, ᱢᱮᱱᱠᱷᱟᱱ ᱩᱱᱤ ᱫᱚ ᱞᱤᱧ ᱵᱷᱤᱱᱟᱹ ᱟᱠᱟᱫᱮᱭᱟ᱾ ᱚᱱᱟ ᱜᱮᱛᱚ ᱯᱚᱭᱮᱱᱴ ᱠᱟᱛᱷᱟ ᱢᱟ᱾ ᱚᱱᱟ ᱜᱮ ᱦᱩᱭᱩᱜ ᱠᱟᱱᱟ ᱯᱚᱭᱮᱱᱴ ᱠᱟᱛᱷᱟ ᱢᱟ᱾ ᱟᱨ ᱪᱤᱞᱤ ᱵᱤᱱ ᱞᱟᱹᱭ ᱠᱮᱫ, ᱪᱤᱞᱤ ᱵᱤᱱ ᱵᱚᱸᱜᱟ ᱟᱠᱚ ᱠᱟᱱᱟ? ᱥᱤᱵᱚ ᱯᱟᱨᱵᱚᱛᱤ ᱠᱚ᱾ ᱚᱱᱟ ᱢᱤᱫᱴᱮᱡ, ᱟᱨ ᱢᱤᱫᱴᱮᱡ ᱫᱚᱥᱟᱨ ᱯᱚᱭᱮᱱᱴ᱾ ᱮᱭᱟ, ᱱᱤᱡᱮᱨᱮᱱ ᱵᱚᱸᱜᱟ ᱛᱟᱦᱮᱱ ᱛᱩᱞᱩᱡ ᱮᱴᱟᱜ ᱠᱚ ᱡᱩᱫᱤᱢ ᱵᱚᱸᱜᱟ ᱟᱠᱚᱣᱟ, ᱟᱫᱚ ᱟᱯᱱᱟᱨ ᱨᱮᱱ ᱵᱚᱸᱜᱟ ᱵᱟᱠᱚ ᱟᱹᱲᱤᱥᱚᱜᱼᱟ? ᱟᱨ ᱟᱯᱱᱟᱨ ᱨᱮᱱ ᱵᱚᱸᱜᱟ ᱵᱟᱠᱚ ᱟᱹᱲᱤᱥᱚᱜᱼᱟ, ᱩᱱᱤ ᱫᱤᱠᱩ ᱵᱚᱸᱜᱟ ᱦᱚᱸ ᱟᱹᱲᱤᱥᱚᱜᱼᱟ᱾ ᱟᱠᱚ ᱫᱚ ᱟᱠᱚᱨᱮᱱ ᱫᱚ ᱦᱤᱨᱠᱟᱹ ᱟᱠᱚ ᱛᱮ, ᱢᱟᱱᱮ, ᱟᱞᱮ ᱵᱚᱸᱜᱟ ᱟᱞᱮ ᱠᱟᱱᱟ᱾ ᱟᱫᱚ ᱛᱚᱵᱮ ᱱᱩᱭᱟᱜ ᱢᱚᱱᱮ ᱠᱟᱛᱷᱟ ᱩᱱᱠᱩ ᱫᱚ ᱵᱟᱠᱚ ᱵᱟᱲᱟᱭ ᱫᱟᱲᱮᱭᱟᱜ ᱠᱟᱱᱟ, ᱛᱤᱱᱟᱹᱜ ᱦᱤᱨᱠᱟᱹ ᱟᱠᱚᱣᱟ ᱵᱚᱸᱜᱟ᱾ ᱞᱟᱹᱭᱟᱞᱤᱧ ᱵᱤᱱ ᱚᱡᱷᱟ ᱵᱟᱵᱟ, ᱟᱹᱵᱤᱱ ᱜᱮ ᱢᱟᱥᱮ ᱱᱤᱛᱚᱜ ᱪᱮᱫ ᱞᱮᱠᱟ ᱨᱮᱞᱤᱧ ᱵᱮᱥ ᱨᱩᱣᱟᱹᱲ ᱠᱟᱭ ᱛᱟᱹᱞᱤᱧᱟ? ᱟᱹᱵᱤᱱᱟᱜ ᱩᱯᱟᱹᱭ ᱫᱚᱧ ᱞᱟᱹᱭᱟᱵᱤᱱ ᱠᱟᱱᱟ, ᱢᱟᱲᱟᱝ ᱵᱟᱵᱟ ᱟᱹᱜᱩᱭ ᱵᱤᱱ, ᱢᱤᱫᱴᱷᱮᱱ ᱛᱟᱦᱮᱱ ᱯᱮ, ᱢᱤᱫᱴᱷᱮᱱ ᱡᱚᱢ ᱧᱩᱭ ᱯᱮ, ᱡᱟᱣ ᱞᱮᱠᱟ ᱜᱮ᱾ ᱦᱮᱸ᱾ ᱵᱮᱥ ᱨᱮ ᱛᱟᱦᱮᱱ ᱯᱮ, ᱦᱮᱸ᱾ ᱚᱲᱟᱜ ᱠᱚ ᱜᱮᱡ ᱜᱩᱨᱤᱡ ᱯᱮ, ᱥᱟᱯᱷᱟᱭ ᱯᱮ, ᱥᱩᱛᱨᱟᱹᱭ ᱯᱮ᱾ ᱛᱟᱯᱚᱨᱮ ᱵᱟᱵᱟ ᱠᱩᱞᱤᱭᱮ ᱯᱮ ᱱᱟᱦᱟᱜ, ᱵᱟᱵᱟ ᱠᱩᱞᱤᱭᱮ ᱵᱤᱱ ᱡᱮ ᱟᱵᱚᱨᱮᱱ ᱫᱚ ᱛᱤᱱᱟᱹᱜ ᱵᱚᱸᱜᱟ ᱚᱠᱟ ᱠᱚᱨᱮ ᱢᱮᱱᱟᱜ ᱠᱚᱣᱟ, ᱚᱱᱟ ᱠᱚᱨᱮ ᱜᱮᱡ ᱜᱩᱨᱤᱡ ᱟᱛᱮᱫ, ᱵᱚᱸᱜᱟ ᱵᱩᱨᱩ ᱟᱛᱮᱫ, ᱡᱚᱛᱚ ᱵᱚᱸᱜᱟ ᱠᱩᱲᱟᱹᱣ ᱠᱚᱵᱤᱱ᱾ ᱛᱟᱯᱚᱨᱮ ᱤᱧ ᱴᱷᱮᱱ ᱦᱤᱡᱩᱜ ᱵᱤᱱ᱾ ᱟᱨ ᱩᱱᱤ ᱵᱟᱵᱟ ᱠᱚ ᱟᱹᱜᱩ ᱛᱚᱨᱟᱭ ᱵᱤᱱ᱾ ᱟᱪᱪᱷᱟ᱾ ᱤᱱᱟᱹ ᱯᱚᱨᱮᱧ ᱵᱚᱸᱜᱟ ᱠᱟᱜ ᱛᱟᱯᱮᱭᱟ ᱱᱟᱜ᱾ ᱵᱟᱝᱠᱷᱟᱱ ᱫᱚ ᱤᱧ ᱢᱮᱛᱟ ᱯᱮ ᱠᱟᱱᱟ, ᱱᱩᱭ ᱫᱚ ᱵᱟᱭ ᱵᱮᱥᱚᱜᱼᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱹᱞᱤᱧ ᱵᱟᱵᱟ ᱞᱤᱧ ᱟᱹᱜᱩᱭᱮᱭᱟ ᱟᱨ ᱵᱟᱵᱟ ᱞᱤᱧ ᱠᱩᱞᱤᱭᱮᱭᱟ ᱛᱤᱱᱟᱹᱜ ᱰᱷᱮᱨ ᱵᱚᱸᱜᱟ ᱠᱚ ᱢᱮᱱᱟᱜ ᱠᱚᱣᱟ, ᱪᱤᱞᱤ ᱪᱤᱞᱤ ᱵᱚᱸᱜᱟ ᱠᱚ ᱢᱮᱱᱟᱜ ᱠᱚᱣᱟ᱾ ᱦᱳᱭ᱾ ᱦᱳᱭ᱾ ᱦᱳᱭ, ᱫᱩ ᱚᱱᱟ ᱵᱚᱸᱜᱟ ᱠᱚ ᱪᱟᱵᱟᱭ ᱯᱮ, ᱵᱟᱵᱟ ᱛᱟᱯᱮ ᱢᱤᱫ ᱴᱷᱮᱱ ᱦᱤᱡᱩᱜ ᱯᱮ᱾ ᱦᱳᱭ, ᱦᱳᱭ᱾ ᱴᱷᱤᱠ ᱜᱮᱭᱟ, ᱛᱚᱵᱮ, ᱴᱷᱤᱠ ᱜᱮᱭᱟ᱾ ᱫᱩ ᱱᱟᱜ ᱤᱧ ᱜᱮᱨᱮᱱᱴᱤ ᱵᱮᱥᱚᱜᱼᱟ᱾ ᱦᱳᱭ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱛᱚᱵᱮ, ᱴᱷᱤᱠ ᱜᱮᱭᱟ᱾ ᱦᱳᱭ, ᱴᱷᱤᱠ ᱜᱮᱭᱟ, ᱢᱟ᱾ ᱟᱢᱟᱜ ᱠᱟᱛᱷᱟ ᱟᱨ ᱧᱮᱞ ᱧᱮᱞ ᱛᱮ ᱪᱟᱞᱟᱜ ᱵᱤᱱ, ᱧᱩᱛ ᱠᱟᱱᱟ᱾ ᱦᱮᱸ, ᱦᱮᱸ᱾ ᱧᱩᱛ ᱜᱮ᱾ ᱟᱪᱪᱷᱟ, ᱞᱟᱝ ᱡᱟᱹᱯᱤᱫ ᱡᱚᱝᱟ, ᱪᱮᱫ ᱮᱢ ᱞᱟᱹᱭᱟ? ᱚᱡᱷᱟ ᱵᱟᱵᱟ᱾ ᱭᱟ, ᱥᱮᱴᱮᱨ ᱱᱟᱯᱮ᱾ ᱢᱟ, ᱢᱟ, ᱦᱳᱭ, ᱥᱮᱴᱮᱨ ᱱᱟᱞᱮ᱾ ᱢᱟ, ᱢᱟ, ᱱᱚᱰᱮ ᱫᱩᱲᱩᱵ ᱯᱮ, ᱫᱩᱲᱩᱵ ᱯᱮ, ᱫᱩᱲᱩᱵ ᱯᱮ᱾ ᱢᱟ, ᱵᱟ, ᱢᱟ, ᱢᱟ, ᱫᱩᱲᱩᱵ ᱯᱮ᱾ ᱟᱞᱟᱝ ᱪᱮᱫ ᱚᱠᱟ ᱨᱮ? ᱟᱹᱜᱩ ᱛᱟᱞᱟᱝ ᱢᱮᱥᱮ᱾ ᱪᱮᱫ ᱟᱹᱜᱩ ᱛᱟᱞᱟᱝ ᱢᱮ᱾ ᱫᱮ᱾ ᱟᱪᱪᱷᱟ, ᱱᱚᱛᱮ ᱵᱟᱝ ᱫᱩᱲᱩᱵ ᱠᱟᱱᱟ᱾ ᱟᱪᱪᱷᱟ, ᱢᱟᱥᱮ ᱞᱟᱹᱭ ᱯᱮ ᱛᱟᱵᱚᱱ ᱠᱷᱚᱵᱚᱨ ᱠᱚ᱾ ᱚᱡᱷᱟ ᱵᱟᱵᱟ, ᱦᱮᱸ᱾ ᱟᱹᱵᱤᱱᱟᱜ ᱠᱟᱛᱷᱟᱧ ᱢᱟᱱᱟᱣ ᱠᱮᱜᱼᱟ, ᱦᱮᱸ᱾ ᱩᱱᱠᱩ ᱫᱤᱠᱩ ᱵᱚᱸᱜᱟᱧ ᱪᱟᱯᱟᱫ ᱜᱤᱰᱤ ᱠᱮᱫ ᱠᱚᱣᱟ᱾ ᱦᱮᱸ᱾ ᱤᱱᱟᱹ ᱛᱟᱭᱚᱢ ᱵᱟᱵᱟ ᱟᱹᱞᱤᱧᱟᱜ ᱥᱚᱝᱥᱟᱨ ᱛᱮᱞᱤᱧ ᱟᱹᱜᱩ ᱨᱩᱣᱟᱹᱲ ᱠᱮᱫᱮ ᱠᱷᱟᱱ, ᱦᱮᱸ᱾ ᱤᱱᱟᱹ ᱯᱚᱨᱮ ᱠᱷᱟᱱ ᱜᱮ ᱯᱩᱨᱟᱹ ᱵᱮᱥ ᱩᱛᱟᱹᱨ ᱮᱱᱟᱞᱤᱧ᱾ ᱵᱮᱥ ᱠᱟᱱᱟ ᱵᱤᱱ? ᱯᱩᱨᱟᱹ ᱵᱮᱥ ᱩᱛᱟᱹᱨ ᱠᱟᱱᱟᱞᱤᱧ᱾ ᱱᱤᱛᱚᱜ ᱫᱚ ᱨᱩᱣᱟᱹ ᱨᱟᱵᱟᱝ ᱜᱮ ᱵᱟᱹᱪᱩᱜ᱾ ᱨᱩᱣᱟᱹ ᱨᱟᱵᱟᱝ ᱜᱮ ᱯᱩᱨᱟᱹ ᱵᱟᱹᱧ ᱵᱩᱡᱷᱟᱹᱣᱮᱫᱼᱟ ᱱᱤᱛᱚᱜ ᱫᱚ᱾ ᱵᱟᱝ ᱵᱩᱡᱷᱟᱹᱜ ᱠᱟᱱᱟ ᱛᱚ? ᱚᱦᱚᱸ᱾ ᱴᱷᱤᱠ, ᱴᱷᱤᱠ, ᱴᱷᱤᱠ᱾ ᱚᱱᱟᱛᱮ ᱪᱮᱫ ᱤᱧ ᱢᱮᱱᱮᱫ ᱛᱟᱦᱮᱸᱫ, ᱚᱡᱷᱟ ᱵᱟᱵᱟ, ᱦᱮᱸ᱾ ᱠᱟᱹᱴᱤᱡ ᱵᱚᱱ ᱵᱚᱸᱜᱟ ᱵᱩᱨᱩ ᱧᱚᱜᱟ᱾ ᱵᱚᱸᱜᱟ ᱵᱩᱨᱩ᱾ ᱦᱳᱭ᱾ ᱤᱧ ᱫᱩᱧ ᱵᱚᱸᱜᱟ ᱵᱩᱨᱩ ᱠᱮᱫ ᱫᱚ᱾ ᱦᱮᱸ? ᱤᱧ ᱫᱚ ᱟᱯᱮ ᱞᱟᱹᱜᱤᱫ ᱫᱩᱧ ᱵᱚᱸᱜᱟ ᱵᱩᱨᱩ ᱠᱮᱜᱼᱟ᱾ ᱵᱚᱸᱜᱟ ᱵᱩᱨᱩ ᱠᱮᱜᱼᱟ ᱵᱤᱱ? ᱚᱱᱮ ᱡᱮ ᱵᱟᱵᱟ ᱵᱤᱱ ᱟᱹᱜᱩ ᱨᱩᱣᱟᱹᱲ ᱠᱮᱫᱮᱭᱟ᱾ ᱦᱮᱸ᱾ ᱟᱨ ᱤᱭᱟᱹ ᱵᱤᱱ ᱵᱚᱦᱚᱞ ᱜᱤᱰᱤ ᱠᱟᱜ ᱠᱚᱣᱟ᱾ ᱦᱳᱭ, ᱫᱤᱠᱩ ᱵᱚᱸᱜᱟ᱾ ᱚᱱᱟ ᱜᱮ ᱛᱟᱹᱞᱤᱧ ᱟᱹᱞᱤᱧᱟᱜ ᱠᱟᱹᱢᱤ ᱫᱚ᱾ ᱟᱹᱞᱤᱧ ᱫᱚᱠᱚ ᱞᱟᱹᱭᱟ ᱟᱹᱰᱤ ᱡᱳᱨᱮ ᱢᱟᱛᱟᱞᱟ, ᱤᱧ ᱫᱚ ᱢᱟᱛᱟᱞ ᱠᱚᱫᱚ ᱵᱟᱝ, ᱤᱧ ᱫᱚ ᱠᱷᱟᱹᱞᱤ ᱱᱚᱜᱼᱚ ᱱᱚᱝᱠᱟ ᱜᱤᱧ ᱵᱩᱡᱷᱟᱹᱣ ᱵᱟᱲᱟ ᱟᱠᱚᱣᱟ, ᱤᱱᱟᱹ ᱜᱮ ᱠᱟᱹᱢᱤ ᱛᱤᱧᱟ᱾ ᱚᱱᱟ ᱠᱷᱟᱱ ᱜᱮ ᱜᱟᱱᱚᱜᱼᱟ᱾ ᱚᱱᱟ ᱠᱷᱟᱱ ᱜᱮ ᱜᱟᱱᱚᱜᱼᱟ᱾ ᱟᱫᱚ ᱟᱵᱚ ᱥᱟᱱᱛᱟᱲ ᱢᱟ ᱡᱚᱛᱚ ᱜᱮ ᱧᱮᱞ ᱠᱚᱢ ᱱᱮᱛᱟᱨ ᱢᱟ, ᱟᱨ ᱮᱴᱟᱜ ᱮᱴᱟᱜ ᱵᱚᱸᱜᱟ ᱠᱚ ᱥᱮᱵᱟ ᱠᱚᱣᱟ᱾ ᱦᱳᱭ᱾ ᱟᱫᱚ ᱮᱴᱟᱜ ᱵᱚᱸᱜᱟ ᱡᱩᱫᱤᱢ ᱥᱮᱵᱟ ᱠᱚᱣᱟ, ᱩᱱᱤ ᱫᱚ ᱪᱮᱫ ᱮ ᱵᱩᱡᱷᱟᱹᱣᱟ? ᱟᱡ ᱨᱮᱱ ᱵᱚᱸᱜᱟ ᱫᱚ ᱵᱟᱭ ᱥᱮᱵᱟ ᱫᱟᱲᱮᱭᱟᱠᱚ ᱠᱟᱱᱟ, ᱮᱢᱟᱭ ᱟᱞᱮ ᱥᱮᱵᱟᱭᱮᱫ ᱞᱮᱭᱟ᱾ ᱦᱳᱭ᱾ ᱩᱱᱤ ᱫᱚ ᱵᱟᱭ ᱴᱟᱨᱦᱟᱣ ᱫᱟᱲᱮᱭᱟᱜᱼᱟ᱾ ᱵᱟᱭ ᱴᱟᱨᱦᱟᱣ ᱫᱟᱲᱮᱭᱟᱹᱧᱟ᱾ ᱴᱷᱤᱠ ᱚᱱᱠᱟ ᱜᱮ ᱯᱟᱨᱮ ᱤᱧ ᱦᱚᱸᱧ ᱨᱩᱣᱟᱹ ᱞᱮᱱ ᱛᱟᱦᱮᱸᱫ᱾ ᱦᱳᱭ᱾ ᱚᱱᱠᱟ ᱜᱮ ᱩᱱᱤ ᱫᱤᱠᱩ ᱵᱚᱸᱜᱟ ᱵᱟᱠᱚ ᱴᱟᱨᱦᱟᱣ ᱫᱟᱲᱮᱭᱟᱫᱤᱧᱟ, ᱚᱱᱟᱛᱮ ᱤᱧ ᱨᱩᱣᱟᱹ ᱞᱮᱱ ᱛᱟᱦᱮᱸᱫ᱾ ᱚᱱᱟ ᱠᱷᱟᱹᱛᱤᱨ ᱜᱮᱢ ᱨᱩᱣᱟᱹᱜ ᱠᱟᱱ ᱛᱟᱦᱮᱸᱫ᱾ ᱦᱳᱭ᱾ ᱱᱤᱛᱚᱜ ᱵᱟᱵᱟ ᱵᱤᱱ ᱟᱹᱜᱩ ᱠᱮᱫᱮᱭᱟ, ᱦᱳᱭ᱾ ᱟᱯᱮ ᱨᱮᱱ ᱵᱚᱸᱜᱟ ᱵᱩᱨᱩ ᱡᱚᱛᱚ ᱯᱮ ᱤᱭᱟᱹ ᱠᱮᱫ ᱠᱚᱣᱟ, ᱩᱱᱠᱩ ᱦᱚᱸᱠᱚ ᱠᱩᱥᱤᱭᱮᱱᱟ, ᱵᱟᱵᱟ ᱦᱚᱸᱵᱤᱱ ᱠᱩᱥᱤ ᱦᱚᱪᱚ ᱠᱮᱫᱮᱭᱟ᱾ ᱱᱚᱜᱼᱚ ᱱᱚᱣᱟ ᱜᱮ ᱛᱮᱦᱮᱧ ᱟᱯᱮ ᱧᱮᱞᱛᱮ ᱤᱧ ᱦᱚᱸ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ᱾ ᱟᱹᱰᱤ ᱨᱟᱹᱥᱠᱟᱹ ᱵᱤᱱ ᱵᱩᱡᱷᱟᱹᱣᱟ? ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱞᱮ ᱦᱚᱸ, ᱟᱞᱮ ᱛᱤᱱᱟᱹᱜ ᱪᱚᱨᱚᱠ ᱢᱤᱫ ᱴᱷᱮᱱ ᱯᱮ ᱦᱮᱡ ᱟᱠᱟᱱᱟ᱾ ᱦᱳᱭ᱾ ᱚᱱᱟᱛᱮᱧ ᱟᱯᱮ ᱦᱚᱸᱧ ᱵᱩᱡᱷᱟᱹᱣ ᱟᱯᱮ ᱠᱟᱱᱟ ᱟᱨ ᱥᱟᱱᱟᱢ ᱫᱤᱥᱚᱢ ᱦᱚᱲ ᱦᱚᱸᱧ ᱵᱩᱡᱷᱟᱹᱣ ᱟᱠᱚ ᱠᱟᱱᱟ, ᱟᱵᱚᱨᱮᱱ ᱵᱚᱸᱜᱟ ᱟᱞᱚᱵᱚ ᱰᱷᱤᱞᱟᱹᱣ ᱠᱚᱢᱟ᱾ ᱟᱵᱚᱨᱮᱱ ᱵᱚᱸᱜᱟ ᱵᱚ ᱥᱮᱵᱟ ᱞᱮᱠᱚ ᱠᱷᱟᱱ ᱪᱤᱞᱤ ᱵᱟᱹᱭᱨᱤ ᱦᱚᱸ ᱵᱟᱠᱚ ᱥᱮᱴᱮᱡ ᱫᱟᱲᱮᱭᱟᱵᱚᱱᱟ ᱟᱨ ᱟᱵᱚᱨᱮᱱ ᱨᱳᱜᱽ ᱵᱮᱢᱟᱨ ᱠᱷᱚᱱ ᱦᱚᱸ ᱟᱵᱚᱨᱮᱱ ᱵᱚᱸᱜᱟ ᱠᱚ ᱫᱟᱨᱟᱢ ᱵᱚᱱᱟ᱾ ᱴᱷᱤᱠ, ᱟᱨ ᱴᱷᱤᱠ᱾ ᱟᱭᱳ ᱵᱟᱵᱟ ᱡᱩᱫᱤ ᱵᱟᱵᱚ ᱰᱷᱤᱞᱟᱹᱣ ᱠᱚᱣᱟ, ᱢᱟᱱᱮ ᱚᱲᱟᱜ ᱨᱮ ᱱᱮᱭᱟᱣ ᱠᱷᱟᱹᱯᱟᱹᱨᱤᱭᱟᱹ ᱥᱟᱞᱟᱜ ᱵᱟᱦᱨᱮ ᱨᱮᱦᱚᱸ ᱵᱟᱹᱭᱨᱤ ᱵᱟᱹᱭᱨᱤ ᱵᱟᱦᱨᱮ ᱠᱷᱚᱱ ᱦᱚᱸ ᱵᱟᱠᱚ ᱱᱮᱭᱟᱣ ᱠᱷᱟᱹᱯᱟᱹᱨᱤᱭᱟᱹ ᱛᱮ ᱵᱟᱠᱚ ᱥᱮᱴᱮᱡ ᱫᱟᱲᱮᱭᱟᱵᱚᱱᱟ᱾ ᱚᱱᱟ ᱠᱟᱛᱷᱟ ᱜᱮᱛᱚ ᱢᱟᱲᱟᱝ ᱠᱷᱚᱱᱤᱧ ᱵᱩᱡᱷᱟᱹᱣ ᱠᱤᱱ ᱠᱟᱱ ᱛᱟᱦᱮᱸᱫ᱾ ᱦᱳᱭ᱾ ᱵᱟᱹᱠᱤᱱ ᱵᱩᱡᱷᱟᱹᱣ ᱠᱟᱜᱼᱟ᱾ ᱵᱩᱡᱷᱟᱹᱣ ᱠᱮᱜᱼᱟ ᱟᱫᱚ ᱵᱤᱱ? ᱱᱤᱛᱚᱜ ᱫᱚᱞᱤᱧ ᱵᱩᱡᱷᱟᱹᱣ ᱠᱟᱜᱼᱟ᱾ ᱪᱮᱫ ᱵᱤᱱ ᱵᱩᱡᱷᱟᱹᱣ ᱠᱮᱜᱼᱟ? ᱪᱮᱫ ᱞᱤᱧ ᱵᱩᱡᱷᱟᱹᱣ ᱠᱮᱜᱼᱟ ᱵᱟ? ᱦᱳᱭ᱾ ᱢᱟᱱᱮ ᱫᱤᱠᱩ ᱵᱚᱸᱜᱟ ᱵᱟᱹᱞᱤᱧ ᱥᱮᱵᱟ ᱠᱚᱣᱟ, ᱦᱳᱭ᱾ ᱫᱤᱠᱩ ᱵᱚᱸᱜᱟ ᱫᱚᱠᱚ ᱠᱷᱟᱨᱟᱯ ᱜᱮᱭᱟ᱾ ᱵᱟᱝ, ᱠᱷᱟᱨᱟᱯ ᱫᱚ ᱵᱟᱠᱚ ᱠᱷᱟᱨᱟᱯᱟ, ᱟᱵᱚ ᱞᱟᱹᱜᱤᱫ ᱫᱚᱠᱚ ᱠᱷᱟᱨᱟᱯᱟ᱾ ᱦᱳᱭ, ᱟᱵᱚ ᱞᱟᱹᱜᱤᱫ ᱫᱚᱠᱚ ᱵᱮᱥᱟ᱾ ᱦᱳᱭ, ᱟᱵᱚ ᱞᱟᱹᱜᱤᱫ ᱫᱚᱠᱚ ᱠᱷᱟᱨᱟᱯᱟ, ᱢᱮᱱᱠᱷᱟᱱ ᱟᱵᱚ ᱡᱩᱫᱤ ᱟᱵᱚᱨᱮᱱ ᱵᱚᱸᱜᱟ ᱵᱚ ᱥᱮᱵᱟ ᱠᱚᱣᱟ, ᱢᱮᱱᱠᱷᱟᱱ ᱦᱳᱭ᱾ ᱟᱵᱚ ᱵᱮᱥ ᱨᱮᱵᱚᱱ ᱛᱟᱦᱮᱸ ᱫᱟᱲᱮᱭᱟᱜᱼᱟ᱾ ᱵᱮᱥ ᱨᱮᱵᱚ ᱛᱟᱦᱮᱸ ᱫᱟᱲᱮᱭᱟᱜᱼᱟ᱾ ᱱᱤᱛᱚᱜ ᱤᱧ ᱴᱷᱤᱠᱟᱹ ᱠᱮᱜᱼᱟ ᱚᱡᱷᱟ ᱵᱟᱵᱟ᱾ ᱦᱚᱸ᱾ ᱟᱵᱚᱨᱮᱱ ᱵᱚᱸᱜᱟ ᱜᱤᱧ ᱵᱚᱸᱜᱟ ᱟᱠᱚᱣᱟ, ᱟᱨ ᱢᱟᱨᱟᱝ ᱵᱚᱸᱜᱟ ᱫᱚᱠᱤᱱ ᱦᱩᱭᱩᱜ ᱠᱟᱱᱟ ᱟᱭᱳ ᱟᱨ ᱵᱟᱵᱟ᱾